ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱯᱮ ᱠᱚ ᱛᱩᱞᱩᱡ ᱢᱤᱫ ᱠᱟᱛᱷᱟ ᱞᱟᱹᱭ ᱥᱚᱫᱚᱨ ᱥᱟᱱᱟ ᱟᱠᱟᱫᱤᱧᱟ᱾ ᱟᱫᱚ ᱵᱚᱱ ᱜᱟᱞᱚᱪᱟ᱾ ᱠᱟᱛᱷᱟ ᱫᱚ ᱱᱚᱣᱟ ᱠᱟᱱᱟ, ᱤᱧ ᱫᱚ ᱡᱟᱢᱫᱟ ᱵᱞᱚᱠ ᱛᱤᱧ, ᱡᱟᱢᱫᱟ ᱵᱞᱚᱠ ᱨᱮ ᱢᱤᱫᱴᱟᱝ ᱡᱟᱢᱫᱟ ᱥᱩᱨ ᱨᱮᱜᱮ, ᱵᱟᱠᱷᱟᱱ ᱡᱟᱢᱫᱟ ᱜᱮ ᱢᱮᱱ ᱢᱮ ᱜᱟᱱᱚᱜᱼᱟ, ᱵᱮᱞᱯᱩᱥ ᱟᱹᱛᱩ ᱧᱩᱛᱩᱢ ᱛᱮ ᱢᱤᱫᱴᱟᱝ ᱵᱨᱟᱧᱪ ᱟᱥᱮᱠᱟ ᱢᱮᱱᱟᱜᱼᱟ᱾ ᱚᱸᱰᱮ ᱥᱤᱵᱱᱟᱛᱷ ᱧᱩᱛᱩᱢᱟᱱᱤᱡ ᱢᱤᱫ ᱜᱚᱢᱠᱮ ᱛᱟᱦᱮᱸ ᱠᱟᱱᱟ, ᱩᱱᱤ ᱫᱚ ᱱᱟᱦᱟᱜ ᱵᱨᱟᱧᱪ ᱟᱥᱮᱠᱟ ᱯᱨᱮᱥᱤᱰᱮᱱᱴ ᱠᱟᱱᱟ ᱠᱤᱱ᱾ ᱩᱱᱤ ᱫᱚ ᱠᱤᱰᱱᱤ ᱟᱡᱟᱨ ᱛᱮ ᱱᱚᱜᱼᱚᱭ ᱱᱟᱦᱟᱜ ᱮ ᱢᱟᱦᱫᱮᱨ ᱦᱤᱞᱳᱜ ᱮ ᱵᱚᱸᱜᱟ ᱛᱟᱞᱟ ᱟᱠᱟᱱᱟ᱾ ᱤᱠᱷᱟᱹᱱ ᱫᱩᱠ ᱟᱴᱠᱟᱨᱚᱜᱼᱟ᱾ ᱱᱚᱣᱟ ᱡᱤᱣᱤ ᱡᱤᱵᱚᱱ ᱟᱯᱚᱱ ᱟᱠᱟᱱ ᱡᱤᱵᱚᱱ ᱟᱯᱚᱱ ᱟᱹᱛᱩ ᱨᱮᱭᱟᱜ ᱢᱟ ᱵᱟᱝ ᱠᱟᱱ ᱜᱮᱭᱟ᱾ ᱜᱩᱨᱩ ᱜᱚᱢᱠᱮ ᱞᱟᱹᱭ ᱟᱠᱟᱫᱼᱟᱭ, ᱦᱤᱡᱩᱜ ᱡᱚᱦᱚᱜ ᱡᱟᱦᱟᱸᱢ ᱟᱹᱜᱩ ᱟᱠᱟᱫ ᱚᱱᱟ ᱚᱠᱛᱚ ᱡᱟᱹᱱᱤᱡ ᱚᱱᱟᱢ ᱵᱷᱩᱸᱡᱟᱹᱣ ᱜᱮᱭᱟ᱾ ᱚᱱᱟ ᱢᱟ ᱴᱷᱤᱠ ᱠᱟᱛᱷᱟ ᱠᱟᱱ ᱜᱮᱭᱟ᱾ ᱤᱠᱷᱟᱹᱱ ᱧᱮᱯᱮᱞ ᱪᱤᱱᱦᱟᱹᱯ ᱦᱚᱲ, ᱟᱯᱱᱟᱨᱤᱡ ᱦᱚᱲ ᱚᱞᱪᱤᱠᱤ ᱨᱮ ᱟᱹᱰᱤ ᱚᱵᱚᱫᱟᱱ ᱛᱟᱭ, ᱜᱚᱲᱚ ᱢᱮᱱᱟᱜᱼᱟ, ᱡᱟᱹᱛᱤ ᱥᱟᱶᱛᱟ ᱨᱮ ᱜᱚᱲᱚ ᱛᱟᱭ ᱛᱟᱦᱮᱸ ᱠᱟᱱᱟ, ᱪᱷᱩᱴᱟᱹᱣ ᱛᱟᱭ ᱛᱟᱦᱮᱸ ᱠᱟᱱᱟ, ᱫᱩᱞᱟᱹᱲ ᱛᱟᱭ ᱛᱟᱦᱮᱸ ᱠᱟᱱᱟ᱾ ᱩᱱᱤ ᱦᱚᱲ ᱛᱩᱞᱩᱡ ᱟᱯᱱᱟᱨᱟᱜ ᱪᱮᱫ ᱜᱚᱲᱚ ᱦᱚᱸ ᱵᱟᱝ ᱦᱩᱭ ᱫᱟᱲᱮᱭᱟᱫᱟ᱾ ᱱᱟ ᱢᱤᱫ ᱪᱩᱠᱲᱩᱡ ᱜᱟᱱ ᱨᱟᱱᱤᱧ ᱮᱢ ᱫᱟᱲᱮᱭᱟᱫᱮ, ᱪᱮ ᱢᱤᱫ ᱪᱟᱢᱚᱪ ᱜᱟᱱ ᱨᱟᱱᱤᱧ ᱮᱢ ᱫᱟᱲᱮᱭᱟᱫᱮ, ᱠᱤᱰᱱᱤ ᱨᱟᱱ, ᱪᱮᱫ ᱦᱚᱸ ᱵᱟᱭ ᱦᱩᱭ ᱫᱟᱲᱮᱭᱟᱜᱼᱟ᱾ ᱵᱟᱝ ᱫᱚ ᱞᱤᱠᱷᱚᱱ ᱜᱮ ᱚᱱᱟ ᱛᱟᱦᱮᱸ ᱠᱟᱱ, ᱵᱟᱝ ᱫᱚ ᱪᱮᱫ ᱵᱟᱭ ᱞᱟᱹᱭ ᱥᱟᱱᱟ ᱠᱮᱫᱮ᱾ ᱡᱟᱦᱟᱸ ᱫᱷᱟᱣ ᱜᱮᱞᱤᱧ ᱧᱟᱯᱟᱢᱟ, ᱢᱮᱱᱟᱭ, "ᱥᱩᱱᱫᱚᱨ ᱵᱟᱹᱵᱩ, ᱟᱹᱵᱤᱱ ᱛᱩᱞᱩᱡ ᱤᱧᱟᱹᱜ ᱢᱤᱫ ᱜᱟᱞᱢᱟᱨᱟᱣ ᱢᱮᱱᱟᱜᱼᱟ, ᱜᱟᱞᱢᱟᱨᱟᱣ ᱟᱞᱟᱝ᱾" ᱯᱷᱳᱱ ᱛᱮᱦᱚᱸ ᱚᱱᱟ ᱠᱟᱛᱷᱟ ᱜᱮᱠᱤᱱ ᱢᱮᱱᱟ ᱡᱮ ᱜᱟᱞᱢᱟᱨᱟᱣ ᱢᱮᱱᱟᱜᱼᱟ, ᱜᱟᱯᱟᱞᱢᱟᱨᱟᱣ ᱟᱞᱟᱝ᱾ ᱵᱟᱥ ᱤᱱᱟᱹᱜ ᱜᱮ᱾ ᱤᱱᱠᱟᱹ ᱤᱱᱠᱟᱹ ᱛᱮᱜᱮ, ᱤᱱᱠᱟᱹ ᱤᱱᱠᱟᱹ ᱛᱮᱜᱮ 2-3 ᱪᱟᱸᱫᱚ ᱯᱚᱞᱚᱢ ᱤᱫᱤᱭᱮᱱᱟ, 5 ᱪᱟᱸᱫᱚ ᱜᱟᱱ ᱯᱚᱞᱚᱢ ᱤᱫᱤᱭᱮᱱᱟ᱾ ᱢᱮᱰᱤᱠᱮᱞ ᱨᱮᱠᱤᱱ ᱟᱰᱢᱤᱴ ᱮᱱᱟ, ᱱᱚᱜᱼᱚᱭ ᱱᱟᱦᱟᱜ ᱢᱟᱦᱫᱮᱨ ᱦᱤᱞᱳᱜ ᱫᱚᱠᱤᱱ ᱰᱮᱛᱷ ᱠᱮᱜᱼᱟ᱾ ᱪᱮᱫᱟᱜ? ᱪᱮᱫᱟᱜ ᱵᱟᱹᱞᱤᱧ ᱧᱮᱯᱮᱞ ᱧᱟᱯᱟᱢ ᱨᱚᱯᱚᱲ ᱞᱮᱱᱟ ᱚᱱᱟ ᱠᱤᱰᱱᱤ ᱵᱟᱨᱮᱛᱮ? ᱩᱠᱩ ᱠᱮᱜᱼᱟ ᱠᱤᱱ ᱪᱮ? ᱪᱮ ᱟᱹᱠᱤᱱ ᱛᱩᱞᱩᱡ ᱡᱳᱜᱟᱡᱳᱜᱽ ᱤᱧ ᱩᱨᱤᱡ ᱵᱟᱹᱧ ᱫᱚᱦᱚ ᱞᱮᱜᱼᱟ? ᱪᱤᱠᱟᱹᱧ ᱫᱚᱦᱚᱭᱟ? ᱪᱤᱠᱟᱹᱧ ᱫᱚᱦᱚᱭᱟ ᱡᱮ ᱰᱤᱴᱮᱞᱥ ᱦᱩᱱᱟᱹᱝ ᱤᱧᱤᱧ ᱵᱟᱰᱟᱭ ᱠᱟᱜ ᱠᱷᱟᱱ ᱥᱟᱹᱨᱤᱜᱮ ᱜᱩᱨᱩ, ᱢᱟᱱᱮ, ᱥᱤᱵᱚ ᱜᱚᱢᱠᱮ ᱛᱟᱹᱠᱤᱱ ᱫᱚ ᱱᱩᱠᱤᱱ ᱰᱤᱡᱤᱡᱽ ᱨᱮᱠᱤᱱ ᱧᱩᱨ ᱟᱠᱟᱱᱟ, ᱠᱤᱰᱱᱤ ᱰᱤᱡᱤᱡᱽ ᱟᱠᱟᱱᱟ ᱠᱤᱱ, ᱮᱱᱠᱷᱟᱱ ᱫᱚ ᱦᱩᱱᱟᱹᱝ ᱡᱟᱦᱟᱸ ᱞᱮᱠᱟᱛᱮ ᱤᱧ ᱜᱟᱞᱢᱟᱨᱟᱣ ᱠᱤᱱᱟ ᱦᱩᱱᱟᱹᱝ᱾ ᱢᱮᱱᱠᱷᱟᱱ ᱚᱱᱟ ᱦᱚᱸ ᱤᱧ ᱵᱟᱹᱧ ᱵᱟᱲᱟᱭ ᱞᱮᱜᱼᱟ, ᱪᱮ ᱟᱡ ᱦᱚᱸ ᱵᱟᱭ ᱞᱟᱹᱭ ᱞᱮᱜᱼᱟ᱾ ᱠᱤᱰᱱᱤ ᱟᱡᱟᱨ ᱵᱮᱥᱚᱜᱼᱟ ᱚᱠᱛᱚ ᱨᱮ, ᱡᱩᱫᱤ ᱥᱴᱟᱨᱴ ᱛᱚᱨᱟ ᱡᱩᱫᱤ ᱰᱟᱭᱨᱮᱠᱴ ᱮᱞᱳᱯᱮᱛᱷᱤᱠ ᱵᱟᱝ ᱠᱟᱛᱮ ᱟᱭᱩᱨᱵᱮᱫᱤᱠ ᱵᱤᱱ ᱡᱚᱢ ᱠᱮᱜᱼᱟ, ᱥᱤᱭᱳᱨ ᱪᱟᱵᱟᱜᱼᱟ, 1 ᱢᱟᱹᱦᱱᱟᱹ ᱨᱮ ᱵᱮᱥᱚᱜᱼᱟ᱾ 1 ᱢᱟᱹᱦᱱᱟᱹ ᱨᱟᱱ ᱡᱚᱢ ᱠᱷᱟᱱ ᱱᱚᱨᱢᱟᱞ ᱩᱛᱟᱹᱨᱚᱜᱼᱟ᱾ ᱱᱚᱜᱼᱚᱭ ᱱᱤᱭᱟᱹ ᱦᱟᱹᱞᱤ ᱵᱟᱨᱤᱯᱟᱫᱟ ᱠᱷᱚᱱᱟᱜ ᱯᱩᱱ ᱦᱚᱲ, ᱯᱩᱱ ᱦᱚᱲᱟᱜ ᱚᱱᱠᱟ ᱱᱚᱨᱢᱟᱞ ᱮᱱ ᱛᱟᱠᱚᱣᱟ᱾ ᱯᱩᱱ ᱦᱚᱲ᱾ ᱡᱷᱟᱲᱜᱨᱟᱢ ᱠᱷᱚᱱᱟᱜ ᱥᱟᱛ ᱡᱚᱱ, ᱡᱷᱟᱲᱜᱨᱟᱢ ᱮᱨᱤᱭᱟ ᱠᱷᱚᱱᱟᱜ, ᱟᱥᱟᱢ ᱠᱷᱚᱱᱟᱜ ᱵᱟᱨ ᱦᱚᱲ, ᱠᱚᱠᱨᱟᱡᱷᱚᱨ ᱮᱨᱤᱭᱟ ᱠᱷᱚᱱᱟᱜ᱾ ᱟᱨ ᱱᱚᱣᱟ ᱢᱮᱫᱽᱱᱤᱯᱩᱨ ᱥᱮᱫ ᱠᱚᱨᱮᱱ ᱚᱱᱛᱮ ᱠᱷᱚᱱᱟᱜ ᱯᱩᱱ ᱢᱚᱬᱮ ᱦᱚᱲ᱾ ᱵᱮᱥᱚᱜ ᱟᱠᱚ, ᱪᱮᱫᱟᱜ ᱵᱟᱠᱚ ᱵᱮᱥᱚᱜᱼᱟ? ᱵᱮᱵᱮᱥ ᱜᱮᱭᱟ, ᱤᱠᱷᱟᱹᱱ ᱴᱟᱭᱤᱢ ᱨᱮ ᱫᱚᱨᱠᱟᱨ, ᱴᱟᱭᱤᱢ ᱨᱮ ᱫᱚᱨᱠᱟᱨ, ᱚᱠᱛᱚ ᱨᱮᱜᱮ, ᱚᱠᱛᱚ ᱨᱮᱜᱮ᱾ ᱟᱨ ᱢᱩᱪᱟᱹᱫ ᱨᱮᱫᱚ ᱦᱩᱲᱩ ᱨᱮᱱᱟᱝ ᱯᱮᱴᱮᱡ ᱡᱩᱫᱤ ᱟᱢ ᱡᱟᱦᱟᱸ ᱜᱮᱢ ᱦᱩᱲᱩᱝᱟ, ᱪᱟᱣᱞᱮ ᱫᱚ ᱵᱟᱭ ᱧᱟᱢᱚᱜᱼᱟ, ᱪᱟᱣᱞᱮ ᱫᱚ ᱵᱟᱭ ᱧᱟᱢᱚᱜᱼᱟ᱾ ᱦᱩᱲᱩᱢ ᱦᱩᱲᱩᱝ ᱠᱷᱟᱱ ᱫᱚ ᱪᱟᱣᱞᱮ ᱧᱟᱢᱚᱜᱼᱟ᱾ ᱤᱧᱟᱹᱜ ᱢᱮᱱ ᱨᱮᱭᱟᱜ ᱢᱚᱨᱢᱚ ᱫᱚ ᱱᱚᱣᱟ ᱜᱮ ᱠᱟᱱᱟ, ᱚᱠᱛᱚ ᱨᱮᱜᱮ, ᱚᱠᱛᱚ ᱡᱟᱹᱱᱤ ᱜᱮ, ᱱᱟᱣᱟ ᱱᱟᱣᱟ ᱜᱮ ᱧᱟᱢ ᱵᱤᱱ, ᱠᱤᱰᱱᱤ ᱟᱡᱟᱨ ᱟᱢᱮᱢ ᱵᱩᱡᱷᱟᱹᱣ ᱧᱟᱢ ᱠᱮᱜᱼᱟ, ᱞᱚᱜᱚᱱ ᱴᱨᱤᱴᱢᱮᱱᱴᱚᱜ ᱢᱮ, ᱚᱱᱟ ᱦᱚᱸ ᱟᱭᱩᱨᱵᱮᱫ᱾ ᱤᱧᱟᱹᱜ ᱮᱠᱥᱯᱤᱨᱤᱭᱮᱱᱥ ᱞᱟᱹᱭᱮᱜᱼᱟ᱾ ᱦᱚᱸ, ᱮᱞᱳᱯᱟᱛᱷᱤᱠ ᱛᱮ ᱵᱮᱵᱮᱥ ᱜᱮᱪᱚᱝ, ᱚᱱᱟ ᱫᱚ ᱱᱟᱦᱟᱜ ᱰᱟᱠᱛᱚᱨ ᱠᱚ ᱞᱟᱹᱭ ᱫᱟᱲᱮᱭᱟᱜᱼᱟ, ᱞᱮᱠᱤᱱ ᱤᱧ ᱡᱮᱦᱮᱛᱩ ᱟᱭᱩᱨᱵᱮᱫ ᱨᱮᱭᱟᱜ ᱤᱧ ᱴᱨᱤᱴᱢᱮᱱᱴ ᱮᱫ ᱠᱚᱣᱟ, ᱤᱧ ᱫᱚ ᱟᱭᱩᱨᱵᱮᱫ ᱨᱮᱭᱟᱜ ᱤᱧ ᱞᱟᱹᱭ ᱫᱟᱲᱮᱭᱟᱜ ᱠᱟᱱᱟ᱾ ᱱᱤᱦᱟᱹᱛ ᱵᱮᱵᱮᱥᱟ᱾ ᱤᱠᱷᱟᱹᱱ ᱵᱟᱱ ᱜᱟᱰᱟ ᱫᱟᱜ ᱵᱚᱦᱟᱣ ᱪᱟᱞᱟᱣ ᱠᱟᱛᱮ ᱤᱧ ᱫᱚᱲᱦᱟᱧ ᱮᱥᱮᱫᱟ ᱢᱮᱱᱟ, ᱚᱱᱟ ᱫᱚ ᱵᱟᱭ ᱜᱟᱱᱚᱜᱼᱟ᱾ ᱢᱟᱲᱟᱝ ᱠᱷᱚᱱ ᱜᱮ ᱟᱠᱚᱴ ᱫᱚᱦᱚ ᱞᱮᱠᱷᱟᱱ ᱥᱤᱭᱳᱨ ᱵᱮᱵᱮᱥᱟ, ᱥᱤᱭᱳᱨ ᱵᱮᱵᱮᱥᱟ᱾ ᱟᱨ ᱚᱸᱰᱮ ᱟᱨ ᱢᱟᱱᱮ ᱠᱚᱱᱯᱷᱤᱭᱩᱡᱽ ᱜᱮ ᱵᱟᱹᱱᱩᱜ ᱟᱹᱱᱤᱡ, ᱫᱤᱫᱷᱟ ᱜᱮ ᱵᱟᱹᱱᱩᱜ ᱟᱹᱱᱤᱡ, ᱱᱤᱦᱟᱹᱛᱤ ᱵᱮᱵᱮᱥᱟ᱾ ᱡᱟᱦᱟᱸᱭᱟᱜ ᱠᱨᱤᱴᱤᱱᱟᱭᱤᱱ ᱥᱴᱟᱨᱴ ᱮᱱᱟ, ᱵᱞᱟᱰ ᱤᱭᱩᱨᱤᱭᱟ ᱥᱴᱟᱨᱴ ᱮᱱᱟ, ᱢᱟᱱᱮ ᱵᱟᱲᱦᱟᱣ ᱞᱟᱹᱜᱤᱫ ᱛᱮ, ᱩᱱ ᱵᱮᱲᱟ ᱜᱮ, ᱮᱛᱚᱦᱚᱵ ᱨᱮᱜᱮ᱾ ᱟᱨ ᱡᱟᱦᱟᱸᱭᱟᱜ ᱠᱨᱤᱴᱤᱱᱟᱭᱤᱱ ᱵᱟᱲᱦᱟᱣ ᱟᱠᱟᱱᱟ, ᱦᱮᱢᱳᱜᱞᱳᱵᱤᱱ ᱴᱷᱤᱠ ᱜᱮᱭᱟ, ᱵᱞᱟᱰ ᱤᱭᱩᱨᱤᱭᱟ ᱴᱷᱤᱠ ᱜᱮᱭᱟ, ᱤᱭᱩᱨᱤᱠ ᱮᱥᱤᱰ ᱴᱷᱤᱠ ᱜᱮᱭᱟ, ᱥᱳᱰᱤᱭᱟᱢ ᱯᱚᱴᱟᱥᱤᱭᱟᱢ ᱴᱷᱤᱠ ᱜᱮᱭᱟ, ᱮᱱᱠᱷᱟᱱ 1.5 ᱢᱟᱹᱦᱱᱟᱹ ᱠᱷᱚᱱ 2 ᱢᱟᱹᱦᱱᱟᱹ ᱵᱷᱤᱛᱤᱨ ᱨᱮ ᱥᱤᱭᱳᱨ ᱮ ᱵᱮᱥᱚᱜᱼᱟ᱾ ᱡᱟᱦᱟᱸ ᱪᱟᱸᱫᱚ ᱫᱤᱭᱟ ᱱᱚᱣᱟ ᱨᱟᱱ ᱢᱩᱨᱜᱟᱹᱱ ᱠᱚ, ᱨᱮᱦᱮᱫ ᱥᱮᱸᱫᱮᱫ᱾ ᱟᱨ ᱡᱟᱦᱟᱸᱭᱟᱜ ᱵᱞᱟᱰ ᱤᱭᱩᱨᱤᱭᱟ ᱵᱟᱲᱦᱟᱣ ᱟᱠᱟᱱᱟ 150-200, ᱠᱨᱤᱴᱤᱱᱤᱱ ᱵᱟᱲᱦᱟᱣ ᱟᱠᱟᱱᱟ 7-8, ᱥᱳᱰᱤᱭᱟᱢ ᱯᱚᱴᱟᱥᱤᱭᱟᱢ ᱦᱚᱸ ᱠᱚᱢ ᱟᱠᱟᱱᱟ, ᱵᱮᱥᱚᱜ ᱟᱭ᱾ ᱤᱠᱷᱟᱹᱱ ᱦᱮᱢᱳᱜᱞᱳᱵᱤᱱ ᱛᱟᱭ ᱴᱷᱤᱠ ᱫᱷᱟᱨᱟ ᱛᱟᱦᱮᱱ ᱢᱟ ᱟᱨ ᱟᱹᱰᱤᱜᱟᱱ ᱨᱟᱥᱟᱭᱱᱤᱠ ᱡᱤᱱᱤᱥ ᱟᱞᱚᱭ ᱡᱚᱢ ᱠᱟᱜ ᱢᱟ, ᱮᱱᱠᱷᱟᱱ ᱥᱤᱭᱳᱨ ᱵᱮᱥᱚᱜᱼᱟ᱾ ᱡᱩᱫᱤ ᱟᱹᱰᱤ ᱫᱤᱱ ᱛᱮ ᱟᱡᱟᱨ ᱛᱟᱦᱮᱸ ᱠᱚᱜᱼᱟ, ᱟᱹᱰᱤ ᱜᱟᱱ ᱨᱟᱥᱟᱭᱱᱤᱠ ᱡᱤᱱᱤᱥᱮ ᱡᱚᱢ ᱠᱟᱜᱼᱟ, ᱠᱷᱟᱱ ᱵᱮᱥᱚᱜ ᱟᱭ, ᱞᱚᱜᱚᱱ ᱵᱟᱭ ᱵᱮᱥᱚᱜᱼᱟ, ᱴᱟᱭᱤᱢᱮ ᱤᱫᱤᱭᱟ᱾ ᱤᱱᱟᱹᱜ ᱴᱟᱭᱤᱢ ᱡᱮᱢᱚᱱ ᱪᱟᱸᱫᱚ ᱵᱚᱸᱜᱟᱭ ᱛᱟᱺᱜᱤ ᱦᱚᱪᱚᱭᱮ ᱢᱟ᱾ ᱡᱩᱫᱤ ᱪᱟᱸᱫᱚ ᱵᱚᱸᱜᱟ ᱵᱟᱭ ᱛᱟᱺᱜᱤ ᱦᱚᱪᱚᱭᱮᱭᱟ, ᱮᱱᱠᱷᱟᱱ ᱫᱚ ᱢᱩᱥᱠᱤᱞ ᱜᱮᱭᱟ᱾ ᱵᱟᱲᱟᱭ ᱠᱟᱛᱷᱟ ᱠᱟᱱᱟ, ᱮᱞᱳᱯᱟᱛᱷᱤᱠ ᱨᱟᱱ ᱫᱚ ᱰᱟᱭᱨᱮᱠᱴ ᱵᱞᱟᱰ ᱨᱮ ᱢᱮᱥᱟᱜ ᱞᱮᱠᱟᱱ ᱨᱟᱱ ᱦᱚᱸ ᱢᱮᱱᱟᱜᱼᱟ᱾ ᱟᱭᱩᱨᱵᱮᱫᱤᱠ ᱨᱟᱱ ᱫᱚ ᱡᱚᱢᱟᱢ, ᱞᱟᱡ ᱨᱮ ᱦᱚᱡᱚᱢᱚᱜᱼᱟ, ᱨᱟᱥᱟ ᱨᱮ ᱵᱮᱱᱟᱣᱜᱼᱟ, ᱢᱟᱭᱟᱝ ᱨᱮ ᱢᱮᱥᱟᱜᱼᱟ᱾ ᱦᱚᱸ, ᱨᱟᱥᱟ ᱨᱮ ᱵᱮᱱᱟᱣ ᱠᱟᱛᱮ ᱡᱟᱝ ᱵᱷᱤᱛᱨᱤ ᱵᱚᱞᱚᱱᱟ, ᱚᱸᱰᱮ ᱠᱷᱚᱱᱟᱜ ᱢᱟᱭᱟᱝ ᱛᱮ ᱢᱮᱥᱟᱜᱼᱟ, ᱢᱟᱭᱟᱝ ᱨᱮ ᱢᱮᱥᱟᱜᱼᱟ᱾ ᱚᱱᱟ ᱠᱟᱛᱮ ᱩᱛᱟᱹᱨ ᱦᱚᱲᱢᱚ ᱨᱮ ᱜᱩᱱ ᱨᱮ ᱛᱟᱢ ᱞᱟᱜᱟᱜᱼᱟ, ᱢᱟᱱᱮ ᱚᱠᱛᱚ ᱞᱟᱜᱟᱜᱼᱟ᱾ ᱛᱚ ᱤᱱᱟᱹᱜ ᱛᱟᱺᱜᱤ ᱫᱚᱨᱠᱟᱨ, ᱤᱠᱷᱟᱹᱱ ᱥᱤᱭᱳᱨ ᱮ ᱵᱮᱥᱚᱜᱼᱟ᱾ ᱤᱧ ᱡᱟᱦᱟᱸ ᱛᱤᱱᱟᱹᱜ ᱤᱧ ᱧᱮᱞᱮᱫ ᱠᱚᱣᱟ, ᱡᱟᱦᱟᱸ ᱛᱤᱱᱟᱹᱜ ᱠᱚ ᱵᱮᱥ ᱟᱠᱟᱱᱟ, ᱚᱱᱟᱛᱮ ᱤᱧ ᱢᱮᱱ ᱫᱟᱲᱮᱭᱟᱜ ᱠᱟᱱᱟ᱾ ᱵᱟᱠᱷᱟᱱ ᱪᱮᱫᱟᱜ ᱤᱧ ᱢᱮᱱᱟ? ᱱᱤᱭᱟᱹ ᱦᱟᱹᱞᱤ ᱨᱟᱩᱨᱠᱮᱞᱟ ᱨᱤᱱᱤᱡ ᱢᱤᱫᱴᱟᱝ, ᱯᱩᱱ ᱦᱚᱲ ᱠᱚ ᱵᱮᱥ ᱟᱠᱟᱱᱟ ᱚᱸᱰᱮᱱ ᱠᱚ, ᱤᱠᱷᱟᱹᱱ ᱢᱤᱫ ᱦᱚᱲᱮ ᱠᱟᱛᱷᱟᱭᱮᱱᱟ ᱤᱧ ᱥᱟᱞᱟᱜ᱾ ᱞᱟᱹᱭ, "ᱥᱟᱨ, ᱟᱹᱞᱤᱧ ᱟᱥᱪᱚᱨᱡᱚ ᱞᱤᱧ ᱵᱩᱡᱷᱟᱹᱣ ᱠᱮᱜᱼᱟ", ᱢᱮᱱᱮᱜᱼᱟ, "ᱢᱤᱫ ᱫᱷᱟᱣ ᱡᱚᱢ ᱨᱮ ᱵᱮᱥᱚᱜᱼᱟ ᱢᱮᱱᱛᱮ᱾ ᱟᱡ ᱫᱚ ᱮᱦᱚᱵ ᱛᱚᱨᱟᱭ ᱡᱚᱢ ᱞᱮᱜᱼᱟ ᱢᱮᱱᱛᱮ ᱜᱮᱥᱮ ᱢᱤᱫ ᱫᱷᱟᱣ ᱡᱚᱢ ᱨᱮ ᱵᱮᱥ ᱮᱱᱟ᱾ ᱡᱩᱫᱤ ᱜᱚᱴᱟ ᱢᱮᱰᱤᱠᱮᱞᱮ ᱫᱟᱹᱲ ᱟᱹᱪᱩᱨ ᱠᱚᱜᱼᱟ ᱟᱨᱮ ᱦᱤᱡᱩᱜᱼᱟ, ᱮᱱᱠᱷᱟᱱ ᱫᱚ ᱢᱤᱫ ᱫᱷᱟᱣ ᱡᱚᱢ ᱨᱮᱫᱚ ᱵᱟᱝ ᱵᱮᱥᱚᱜᱼᱟ᱾" ᱯᱮ ᱫᱷᱟᱣ ᱡᱚᱢ ᱨᱮᱦᱚᱸ ᱵᱟᱭ ᱵᱮᱥᱚᱜᱼᱟ, ᱯᱩᱱ ᱢᱚᱬᱮ ᱫᱷᱟᱣ ᱫᱚ ᱡᱚᱢ ᱦᱩᱭᱟᱭ ᱜᱮᱭᱟ᱾ ᱟᱡᱟᱜ ᱦᱚᱲᱢᱚ ᱨᱮᱱᱟᱜ ᱡᱟᱦᱟᱸ ᱛᱤᱱᱟᱹᱜ ᱚᱸᱡᱽᱨᱟ ᱢᱟᱭᱟᱝ ᱰᱤᱴᱚᱠᱥ ᱛᱮ ᱦᱩᱭᱩᱜᱼᱟ, ᱥᱟᱯᱷᱟ ᱛᱮ ᱦᱩᱭᱩᱜᱼᱟ, ᱠᱞᱤᱭᱟᱨ ᱛᱮ ᱦᱩᱭᱩᱜᱼᱟ, ᱞᱤᱵᱷᱟᱨ ᱰᱤᱴᱚᱠᱥᱚᱜᱼᱟ, ᱠᱤᱰᱱᱤ ᱰᱤᱴᱚᱠᱥᱚᱜᱼᱟ, ᱵᱞᱟᱰ ᱰᱤᱴᱚᱠᱥᱚᱜᱼᱟ, ᱛᱟᱵ ᱡᱟᱠᱮ ᱩᱛᱟᱹᱨ ᱴᱷᱤᱠᱚᱜ ᱛᱟᱭᱟ᱾ ᱤᱱᱟᱹᱜ ᱫᱷᱟᱹᱵᱤᱡ ᱞᱮᱠᱤᱱ ᱯᱮᱥᱮᱱᱴ ᱮ ᱛᱟᱺᱜᱤ ᱢᱟ ᱚᱠᱛᱚ, ᱮᱱᱠᱷᱟᱱ ᱴᱷᱤᱠᱚᱜᱼᱟ᱾ ᱛᱚ ᱤᱠᱷᱟᱹᱱ ᱥᱤᱵᱚ ᱫᱟᱫᱟ ᱛᱤᱠᱤᱱ ᱤᱧ ᱵᱟᱹᱧ ᱨᱟᱱ ᱫᱟᱲᱮᱭᱟᱫ ᱠᱤᱱᱟ, ᱫᱩᱠ ᱫᱚ ᱚᱱᱟᱜᱮ᱾ ᱢᱟ ᱥᱮᱨᱢᱟ ᱫᱤᱥᱚᱢ ᱨᱮ ᱡᱟᱝ ᱡᱤᱞ ᱠᱚ ᱨᱮᱭᱟᱲ ᱠᱚᱜ ᱢᱟ, ᱟᱨ ᱥᱮᱨᱢᱟ ᱫᱤᱥᱚᱢ ᱨᱮ ᱱᱟᱭ ᱵᱟᱲᱮ ᱱᱟᱯᱟᱭ ᱨᱮᱜᱮ ᱛᱟᱦᱮᱸ ᱠᱚᱜ ᱢᱟ᱾ ᱡᱚᱦᱟᱨ ᱜᱮ᱾ ᱤᱧᱟᱹᱜ ᱱᱚᱢᱵᱚᱨ ᱛᱟᱵᱚᱱ ᱦᱩᱭᱩᱜ ᱠᱟᱱᱟ 8763604005, 8763604005, ᱟᱨ ᱢᱤᱫᱴᱟᱝ ᱫᱚ 6370681956, 6360, 63681956᱾ ᱴᱷᱤᱠ ᱜᱮᱭᱟ ᱛᱚᱵᱮ, ᱢᱟ ᱡᱚᱦᱟᱨ ᱜᱮ᱾